ᱥᱟᱱᱟᱢ ᱠᱚ ᱡᱚᱦᱟᱨ᱾ ᱥᱟᱹᱨᱤᱠᱮᱞ ᱟᱯᱳᱞᱚᱡᱮᱴᱤᱠᱥ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱥᱣᱟᱨᱜᱽ, ᱥᱚᱨᱚᱜᱽ ᱥᱮ ᱦᱮᱵᱷᱮᱱ ᱧᱩᱛᱩᱢ ᱞᱟᱜᱽᱵᱷᱟᱜᱽ ᱥᱟᱱᱟᱢ ᱦᱚᱲ ᱜᱮᱵᱚᱱ ᱟᱸᱡᱚᱢ ᱟᱠᱟᱫᱟ᱾ ᱟᱨ ᱟᱭᱢᱟ ᱦᱚᱲ ᱠᱚ ᱫᱟᱣᱟᱭᱮᱫ ᱠᱟᱱᱟ ᱡᱮ ᱩᱱᱠᱩ ᱥᱣᱟᱨᱜᱽ ᱠᱚ ᱪᱟᱞᱟᱣ ᱦᱮᱡ ᱟᱠᱟᱱᱟ, ᱠᱩᱠᱢᱩ ᱞᱮᱠᱟᱛᱮ ᱥᱮ ᱫᱚᱨᱥᱚᱱ ᱞᱮᱠᱟᱛᱮ ᱩᱱᱠᱩ ᱠᱚ ᱧᱮᱞ ᱟᱠᱟᱫᱟ᱾ ᱟᱨ ᱟᱭᱢᱟ ᱦᱚᱲ ᱢᱮᱱᱟᱜ ᱵᱚᱱᱟ ᱡᱮ ᱥᱣᱟᱨᱜᱽ ᱛᱮ ᱪᱟᱞᱟᱜ ᱵᱚᱱ ᱢᱮᱱᱮᱫ ᱠᱟᱱᱟ, ᱡᱮ ᱚᱸᱰᱮ ᱪᱮᱫ ᱞᱮᱠᱟᱱᱟ ᱢᱮᱱᱛᱮ ᱥᱟᱱᱟᱢ ᱦᱚᱲᱟᱜ ᱢᱚᱱᱮ ᱨᱮ ᱱᱤᱭᱟᱹ ᱪᱮᱥᱴᱟ ᱢᱮᱱᱟᱜᱼᱟ, ᱨᱟᱹᱥᱠᱟᱹ ᱢᱮᱱᱟᱜᱼᱟ ᱡᱮ ᱟᱵᱚ ᱦᱚᱸ ᱥᱣᱟᱨᱜᱽ ᱛᱮᱵᱚᱱ ᱪᱟᱞᱟᱜᱼᱟ᱾ ᱢᱮᱱᱠᱷᱟᱱ ᱫᱤᱠᱠᱟᱛ ᱫᱚ ᱪᱮᱫ ᱠᱟᱱᱟ? ᱫᱤᱠᱠᱟᱛ ᱫᱚ ᱱᱤᱭᱟᱹ ᱠᱟᱱᱟ ᱡᱮ ᱥᱣᱟᱨᱜᱽ ᱛᱤᱱᱟᱹᱜ ᱯᱨᱚᱢᱩᱠᱷ ᱨᱤᱞᱤᱡᱤᱭᱟᱱ ᱢᱮᱱᱟᱜᱼᱟ, ᱯᱨᱚᱢᱩᱠᱷ ᱫᱷᱚᱨᱢ ᱢᱮᱱᱟᱜᱼᱟ, ᱥᱟᱱᱟᱢ ᱨᱮᱱᱟᱜ ᱥᱣᱟᱨᱜᱽ ᱫᱚ ᱟᱞᱟᱜᱽ ᱟᱞᱟᱜᱽ ᱠᱟᱱᱟ᱾ ᱟᱜᱟᱨ ᱟᱵᱚ ᱵᱚᱱ ᱜᱟᱞᱢᱟᱨᱟᱜ ᱠᱷᱟᱡ ᱦᱤᱱᱫᱩ ᱫᱷᱚᱨᱢ ᱵᱟᱨᱮᱛᱮ, ᱦᱤᱱᱫᱩ ᱫᱷᱚᱨᱢ ᱨᱮᱱᱟᱜ ᱥᱣᱟᱨᱜᱽ ᱟᱞᱟᱜᱽ ᱜᱮᱭᱟ, ᱤᱥᱞᱟᱢ ᱫᱷᱚᱨᱢ ᱨᱮᱱᱟᱜ ᱥᱣᱟᱨᱜᱽ ᱟᱞᱟᱜᱽ ᱜᱮᱭᱟ, ᱥᱮ ᱤᱥᱟᱹᱭ ᱫᱷᱚᱨᱢ ᱨᱮᱱᱟᱜ ᱥᱣᱟᱨᱜᱽ ᱟᱞᱟᱜᱽ ᱜᱮᱭᱟ᱾ ᱛᱚᱵᱮ ᱦᱤᱱᱫᱩ ᱫᱷᱚᱨᱢ ᱨᱮᱱᱟᱜ ᱥᱣᱟᱨᱜᱽ ᱵᱚᱱ ᱵᱟᱲᱟᱭ ᱠᱟᱜ ᱞᱟᱹᱜᱤᱫ ᱡᱮ ᱦᱤᱱᱫᱩ ᱫᱷᱚᱨᱢ ᱨᱮᱱᱟᱜ ᱥᱣᱟᱨᱜᱽ ᱪᱮᱫ ᱞᱮᱠᱟ ᱢᱮᱱᱟᱜᱼᱟ᱾ ᱟᱜᱟᱨ ᱥᱣᱟᱨᱜᱽ ᱦᱤᱱᱫᱩ ᱫᱷᱚᱨᱢ ᱨᱮᱱᱟᱜ ᱵᱚᱱ ᱵᱟᱲᱟᱭ ᱠᱷᱟᱡ, ᱚᱸᱰᱮ ᱫᱚ ᱚᱠᱚᱭ ᱫᱮᱵᱛᱟ ᱠᱚ ᱛᱟᱦᱮᱱ ᱠᱟᱱ, ᱟᱨᱦᱚᱸ ᱟᱯᱥᱨᱟ ᱠᱚᱠᱚ ᱛᱟᱦᱮᱱ ᱠᱟᱱᱟ, ᱟᱨᱦᱚᱸ ᱟᱭᱢᱟ ᱞᱮᱠᱟᱱ ᱨᱤᱥᱤ ᱠᱚ ᱢᱮᱱᱟᱜ ᱠᱚᱣᱟ, ᱩᱱᱠᱩᱣᱟᱜ ᱱᱤᱣᱟᱥ ᱥᱛᱷᱟᱱ ᱠᱟᱱᱟ, ᱢᱚᱛᱞᱚᱵ ᱫᱮᱵᱛᱟ ᱠᱚᱣᱟᱜ ᱱᱤᱣᱟᱥ ᱥᱛᱷᱟᱱ ᱠᱟᱱᱟ ᱥᱣᱟᱨᱜᱽ᱾ ᱟᱨ ᱚᱸᱰᱮ ᱡᱚ ᱟᱯᱥᱨᱟ ᱠᱚ ᱢᱮᱱᱟᱜ ᱠᱚ, ᱡᱮᱭᱥᱮ ᱩᱨᱵᱚᱥᱤ, ᱨᱟᱢᱵᱷᱟ, ᱢᱮᱱᱠᱟ, ᱱᱩᱠᱩᱣᱟᱜ ᱧᱩᱛᱩᱢ ᱵᱚᱱ ᱟᱸᱡᱚᱢ ᱵᱟᱲᱟ ᱟᱠᱟᱫ ᱜᱮᱭᱟ᱾ ᱩᱱᱠᱩ ᱚᱸᱰᱮ ᱠᱚ ᱛᱟᱦᱮᱱ ᱠᱟᱱᱟ, ᱩᱱᱠᱩ ᱟᱨ ᱟᱯᱥᱨᱟ, ᱟᱨ ᱩᱱᱠᱩ ᱫᱚ ᱮᱱᱮᱡᱚᱜᱼᱟ ᱠᱚ, ᱥᱮᱨᱮᱧ ᱟᱠᱚ, ᱟᱨ ᱚᱸᱰᱮ ᱛᱤᱱᱟᱹᱜ ᱫᱮᱵᱛᱟ ᱢᱮᱱᱟᱜ ᱠᱚᱣᱟ, ᱩᱱᱠᱩᱣᱟᱜ ᱠᱚ ᱢᱚᱱᱳᱨᱚᱧᱡᱚᱱᱟ᱾ ᱟᱜᱟᱨ ᱟᱵᱚ ᱢᱚᱦᱟᱵᱷᱟᱨᱚᱛ ᱵᱚᱱ ᱯᱟᱲᱦᱟᱣ ᱠᱷᱟᱡ, ᱚᱱᱟ ᱨᱮᱭᱟᱜ ᱵᱷᱟᱜᱽ 2, ᱚᱱᱟ ᱨᱮᱱᱟᱜ 1 ᱯᱚᱨᱵ ᱨᱮᱱᱟᱜ ᱵᱷᱤᱛᱨᱤ ᱨᱮ ᱢᱮᱱᱟᱜᱼᱟ ᱤᱱᱫᱨᱚᱞᱳᱠ ᱚᱵᱷᱤᱜᱚᱢᱚᱱ ᱯᱚᱨᱵ, ᱚᱱᱟ ᱨᱮᱱᱟᱜ ᱚᱫᱷᱭᱟᱭ 46, ᱥᱞᱳᱠ 42 ᱨᱮ ᱚᱸᱰᱮ ᱵᱚᱱ ᱧᱮᱞᱟ ᱡᱮ ᱪᱮᱫ ᱞᱮᱠᱟ ᱩᱱᱠᱩ ᱟᱯᱥᱨᱟ ᱢᱮᱱᱟᱜ ᱠᱚᱣᱟ, ᱩᱱᱠᱩ ᱥᱣᱟᱨᱜᱽ ᱨᱮᱠᱚ ᱪᱟᱞᱟᱣ ᱟᱠᱟᱱ ᱦᱚᱲᱟᱜ ᱪᱮᱫ ᱞᱮᱠᱟ ᱠᱚ ᱥᱮᱵᱟᱭᱮᱫᱟ᱾ ᱟᱜᱟᱨ ᱢᱚᱦᱟᱵᱷᱟᱨᱚᱛ ᱨᱮᱱᱟᱜ ᱜᱮ ᱵᱷᱟᱜᱽ 6, ᱚᱱᱟ ᱨᱮᱱᱟᱜ ᱥᱟᱱᱛᱤ ᱯᱚᱨᱵ, ᱚᱱᱟ ᱵᱷᱤᱛᱨᱤ ᱨᱮ ᱢᱮᱱᱟᱜᱼᱟ ᱨᱟᱡᱽ ᱫᱷᱚᱨᱚᱢ ᱚᱱᱩᱥᱟᱥᱚᱱ ᱯᱚᱨᱵ, ᱚᱱᱟ ᱨᱮᱱᱟᱜ ᱚᱫᱷᱭᱟᱭ 98, ᱚᱱᱟ ᱨᱮᱱᱟᱜ ᱥᱞᱳᱠ 44 ᱟᱨ 46 ᱵᱚᱱ ᱯᱟᱲᱦᱟᱣ ᱞᱮᱠᱷᱟᱡ, ᱚᱸᱰᱮ ᱱᱤᱭᱟᱹ ᱵᱚᱱ ᱧᱮᱞᱟ ᱡᱮ ᱛᱤᱱᱟᱹᱜ ᱭᱩᱫᱷ ᱥᱛᱷᱚᱞ ᱨᱮ, ᱢᱚᱛᱞᱚᱵ ᱛᱤᱱᱟᱹᱜ ᱠᱚ ᱞᱟᱹᱲᱦᱟᱹᱭᱚᱜ ᱠᱟᱱ, ᱩᱱᱠᱩ ᱠᱚ ᱜᱚᱡ ᱞᱮᱱᱠᱷᱟᱱ ᱩᱱᱠᱩ ᱫᱚ ᱥᱣᱟᱨᱜᱽ ᱛᱮᱠᱚ ᱪᱟᱞᱟᱜᱼᱟ ᱟᱨ ᱚᱸᱰᱮ ᱦᱟᱡᱟᱨᱚ ᱦᱟᱡᱟᱨ ᱟᱯᱥᱨᱟ ᱠᱚ ᱧᱟᱢ ᱠᱚᱣᱟ᱾ ᱟᱨ ᱩᱱᱠᱩ ᱟᱯᱥᱨᱟ ᱱᱩᱠᱩ ᱚᱠᱚᱭ ᱠᱚ ᱜᱚᱡ ᱟᱠᱟᱱ ᱞᱟᱹᱲᱦᱟᱹᱭ ᱨᱮ, ᱩᱱᱠᱩ ᱞᱟᱹᱜᱤᱫ ᱠᱚ ᱧᱤᱨ ᱠᱟᱛᱮ ᱩᱱᱠᱩ ᱜᱚᱡ ᱟᱠᱟᱱ ᱥᱣᱟᱨᱜᱽᱵᱟᱥᱤ ᱦᱚᱲ ᱴᱷᱮᱡ ᱠᱚ ᱪᱟᱞᱟᱜᱼᱟ ᱟᱨ ᱠᱚ ᱥᱮᱵᱟᱭᱟ᱾ ᱱᱤᱭᱟᱹ ᱟᱵᱚ ᱵᱚᱱ ᱧᱮᱞ ᱫᱟᱲᱮᱭᱟᱜᱼᱟ᱾ ᱢᱮᱱᱠᱷᱟᱱ ᱟᱜᱟᱨ ᱦᱤᱱᱫᱩ ᱫᱷᱚᱨᱚᱢ ᱨᱮ ᱟᱭᱳ ᱦᱚᱲᱟᱜ ᱵᱚᱱ ᱢᱮᱱ ᱠᱷᱟᱡ, ᱜᱚᱜᱚ ᱦᱚᱲ, ᱩᱱᱠᱩ ᱫᱚ ᱟᱹᱰᱤ ᱱᱤᱪ ᱜᱮᱠᱚ ᱵᱩᱡᱷᱟᱹᱣ ᱠᱟᱜ ᱠᱚᱣᱟ, ᱚᱱᱟᱛᱮ ᱩᱱᱠᱩ ᱞᱟᱹᱜᱤᱫ ᱥᱣᱚᱨᱜᱽ ᱨᱮ ᱡᱟᱦᱟᱱ ᱡᱟᱭᱜᱟ ᱜᱮ ᱵᱟᱹᱱᱩᱜᱼᱟ᱾ ᱚᱱᱠᱟᱜᱮ ᱤᱥᱞᱟᱢ ᱫᱷᱚᱨᱚᱢ ᱨᱮᱱᱟᱜ ᱥᱣᱚᱨᱜᱽ, ᱚᱠᱟᱴᱟᱜ ᱫᱚ ᱡᱟᱱᱱᱟᱛ ᱠᱚ ᱢᱮᱛᱟᱜ ᱠᱟᱱ, ᱚᱸᱰᱮ ᱵᱚᱱ ᱧᱮᱞ ᱞᱮᱠᱷᱟᱡ ᱚᱱᱟ ᱦᱚᱸ ᱵᱟᱵᱟ ᱦᱚᱲᱟᱜ ᱢᱚᱱᱳᱨᱚᱧᱡᱚᱱ ᱨᱮᱱᱟᱜ ᱡᱟᱭᱜᱟ ᱠᱟᱱ ᱜᱮᱭᱟ᱾ ᱠᱩᱨᱟᱱ ᱵᱚᱱ ᱯᱟᱲᱦᱟᱣ ᱠᱷᱟᱡ ᱚᱱᱟ ᱨᱮᱭᱟᱜ ᱥᱩᱨᱟ ᱟᱨ-ᱨᱟᱦᱢᱟᱱ, ᱢᱚᱛᱞᱚᱵ ᱚᱫᱷᱭᱟᱭ 55, ᱚᱱᱟ ᱨᱮᱭᱟᱜ 54 ᱟᱭᱟᱛ ᱨᱮ ᱚᱞ ᱠᱟᱱᱟ ᱡᱮ ᱚᱸᱰᱮ ᱫᱚ ᱨᱮᱥᱚᱢ ᱨᱮᱭᱟᱜ ᱵᱤᱥᱛᱟᱨ ᱟᱨ ᱛᱟᱹᱠᱤᱭᱟᱹ ᱞᱟᱜᱟᱣ ᱜᱮ ᱢᱮᱱᱟᱜᱼᱟ᱾ ᱟᱨ ᱚᱱᱟ ᱨᱮᱱᱟᱜ ᱜᱮ ᱥᱩᱨᱟ ᱟᱨ-ᱨᱟᱦᱢᱟᱱ ᱨᱮᱭᱟᱜ ᱜᱮ 55 ᱚᱫᱷᱭᱟᱭ, ᱚᱱᱟ ᱨᱮᱱᱟᱜ ᱡᱚ 56 ᱟᱭᱟᱛ ᱠᱟᱱ, ᱚᱸᱰᱮ ᱵᱚᱱ ᱯᱟᱲᱦᱟᱣ ᱠᱷᱟᱡ ᱚᱸᱰᱮ ᱚᱞ ᱠᱟᱱᱟ ᱡᱮ ᱚᱠᱚᱭ ᱥᱚᱨᱚᱜᱽ ᱛᱮᱠᱚ ᱪᱟᱞᱟᱜ ᱠᱟᱱ ᱩᱱᱠᱩ ᱵᱟᱵᱟ ᱦᱚᱲ ᱞᱟᱹᱜᱤᱫ ᱚᱸᱰᱮ ᱩᱱᱠᱩ ᱠᱚ ᱦᱩᱨ ᱠᱚ ᱧᱟᱢ ᱠᱚᱣᱟ᱾ ᱢᱚᱛᱞᱚᱵ ᱩᱱᱠᱩ ᱦᱩᱨ ᱚᱠᱚᱭ ᱫᱚ ᱡᱟᱦᱟᱸᱭ ᱢᱟᱱᱣᱟ ᱥᱮ ᱡᱟᱦᱟᱱ ᱡᱤᱱ ᱵᱟᱠᱚ ᱡᱚᱴᱮᱫ ᱟᱠᱟᱫ ᱠᱚᱣᱟ, ᱢᱚᱛᱞᱚᱵ ᱩᱱᱠᱩ ᱫᱚᱠᱚ ᱠᱩᱸᱣᱟᱨᱤ ᱜᱮᱭᱟ᱾ ᱱᱤᱭᱟᱹ ᱥᱩᱨᱟ ᱟᱞ-ᱣᱟᱠᱤᱭᱟ, ᱢᱚᱛᱞᱚᱵ 56 ᱚᱫᱷᱭᱟᱭ, ᱚᱱᱟ ᱨᱮᱱᱟᱜ 36 ᱟᱭᱟᱛ ᱨᱮ ᱚᱞ ᱟᱠᱟᱱᱟ᱾ ᱟᱨ ᱚᱱᱠᱟᱜᱮ ᱩᱱᱠᱩ ᱡᱮ ᱦᱩᱨ ᱠᱟᱱᱟ ᱠᱚ, ᱩᱱᱠᱩ ᱪᱮᱫ ᱞᱮᱠᱟᱱᱟ ᱠᱚ, ᱪᱮᱫ ᱞᱮᱠᱟ ᱨᱚᱝ ᱨᱩᱯ ᱛᱟᱦᱮᱱ ᱛᱟᱠᱚᱣᱟ, ᱚᱱᱟ ᱦᱚᱸ ᱚᱞ ᱟᱠᱟᱱᱟ᱾ ᱟᱵᱚ ᱟᱜᱟᱨ ᱵᱚᱱ ᱠᱩᱨᱟᱱ ᱵᱚᱱ ᱯᱟᱲᱦᱟᱣ ᱠᱷᱟᱡ, ᱚᱱᱟ ᱨᱮᱱᱟᱜ ᱥᱩᱨᱟ ᱟᱛ-ᱛᱩᱨ, ᱢᱚᱛᱞᱚᱵ 52 ᱚᱫᱷᱭᱟᱭ, ᱚᱱᱟ ᱨᱮᱱᱟᱜ 20 ᱟᱭᱟᱛ ᱨᱮ, ᱟᱨ ᱥᱩᱨᱟ ᱟᱨ-ᱨᱟᱦᱢᱟᱱ, ᱡᱚ 55 ᱚᱫᱷᱭᱟᱭ, ᱚᱱᱟ ᱨᱮᱱᱟᱜ 72 ᱟᱭᱟᱛ ᱨᱮ ᱚᱞ ᱟᱠᱟᱱᱟ ᱡᱮ ᱩᱱᱠᱩ ᱦᱩᱨ ᱢᱮᱱᱟᱜ ᱠᱚ, ᱩᱱᱠᱩ ᱫᱚ ᱮᱥᱮᱞ ᱦᱚᱲᱢᱚ ᱟᱨ ᱦᱮᱸᱫᱮ ᱢᱮᱫ ᱵᱟᱞᱟ ᱠᱟᱱᱟ ᱠᱚ᱾ ᱩᱱᱠᱩ ᱚᱸᱰᱮ ᱚᱠᱚᱭ ᱥᱚᱨᱚᱜᱽ ᱛᱮᱠᱚ ᱪᱟᱞᱟᱜᱼᱟ, ᱚᱠᱚᱭ ᱡᱟᱱᱱᱟᱛ ᱛᱮᱠᱚ ᱪᱟᱞᱟᱜᱼᱟ, ᱩᱱᱠᱩ ᱚᱸᱰᱮ ᱠᱚ ᱧᱟᱢ ᱠᱚᱣᱟ᱾ ᱚᱠᱚᱭ ᱡᱟᱱᱱᱟᱛ ᱠᱚ ᱪᱟᱞᱟᱜᱼᱟ, ᱩᱱᱠᱩ ᱵᱟᱵᱟ ᱦᱚᱲᱟᱜ ᱵᱟᱝ ᱫᱚ ᱜᱩᱪᱩ ᱡᱟᱱᱟᱢᱚᱜ, ᱵᱟᱝ ᱫᱚ ᱡᱟᱦᱟᱱ ᱦᱚᱲᱢᱚ ᱨᱮ ᱩᱵ ᱡᱟᱱᱟᱢᱚᱜ, ᱢᱚᱛᱞᱚᱵ ᱩᱱᱠᱩ ᱫᱚ 30 ᱥᱮ 33 ᱥᱟᱞ ᱜᱮᱠᱚ ᱛᱟᱦᱮᱱᱟ᱾ ᱱᱤᱭᱟᱹ ᱦᱟᱫᱤᱥ ᱨᱮ ᱚᱞ ᱟᱠᱟᱱᱟ ᱥᱩᱱᱟᱱ ᱟᱞ ᱛᱤᱨᱢᱤᱡᱤ ᱨᱮ᱾ ᱟᱨ ᱚᱠᱚᱭ ᱡᱟᱱᱱᱟᱛ ᱠᱚ ᱪᱟᱞᱟᱣ ᱠᱟᱱᱟ, ᱚᱠᱚᱭ ᱥᱚᱨᱚᱜᱽ ᱠᱚ ᱪᱟᱞᱟᱣ ᱠᱟᱱᱟ, ᱩᱱᱠᱩ ᱚᱸᱰᱮ ᱦᱩᱨ ᱥᱟᱶ ᱥᱟᱶᱛᱮ ᱥᱨᱟᱵ ᱦᱚᱸᱠᱚ ᱧᱟᱢᱟ, ᱢᱚᱛᱞᱚᱵ ᱯᱟᱹᱨᱣᱟᱹ ᱠᱚ ᱧᱟᱢᱟ᱾ ᱱᱤᱭᱟᱹ ᱠᱩᱨᱟᱱ ᱨᱮᱜᱮ ᱚᱞ ᱟᱠᱟᱱᱟ, ᱠᱩᱨᱟᱱ ᱥᱩᱨᱟ ᱟᱞ ᱣᱟᱠᱤᱭᱟ, ᱢᱚᱛᱞᱚᱵ 56 ᱚᱫᱷᱭᱟᱭ, ᱚᱱᱟ ᱨᱮᱱᱟᱜ 18 ᱟᱭᱟᱛ ᱨᱮ ᱚᱞ ᱟᱠᱟᱱᱟ᱾ ᱚᱸᱰᱮ ᱫᱚ ᱪᱷᱞᱟᱠᱛᱤ ᱡᱟᱢ, ᱢᱚᱛᱞᱚᱵ ᱥᱨᱟᱵ ᱨᱮᱭᱟᱜ ᱧᱟᱢᱚᱜᱼᱟ᱾ ᱥᱟᱶ ᱥᱟᱶᱛᱮ ᱥᱩᱨᱟ ᱢᱩᱦᱟᱢᱢᱚᱫ, ᱢᱚᱛᱞᱚᱵ 47, ᱚᱱᱟ ᱨᱮᱱᱟᱜ 15 ᱟᱭᱟᱛ, ᱟᱨ ᱥᱩᱨᱟ ᱟᱥ-ᱥᱟᱯᱷᱟᱛ, ᱢᱚᱛᱞᱚᱵ 37 ᱚᱫᱷᱭᱟᱭ, ᱚᱱᱟ ᱨᱮᱱᱟᱜ 45 ᱠᱷᱚᱱ 47 ᱟᱭᱟᱛ ᱨᱮ ᱚᱞ ᱟᱠᱟᱱᱟ ᱡᱮ ᱚᱸᱰᱮ ᱫᱚ ᱥᱨᱟᱵ ᱨᱮᱭᱟᱜ ᱱᱟᱦᱟᱨ ᱢᱮᱱᱟᱜᱼᱟ, ᱟᱨ ᱡᱟᱦᱟᱸᱭ ᱜᱮ ᱩᱱᱠᱩ ᱠᱚ ᱧᱩᱭ, ᱚᱸᱰᱮ ᱠᱚ ᱢᱮᱱᱟᱜ ᱠᱚ ᱩᱱᱠᱩ ᱦᱚᱲ, ᱩᱱᱠᱩ ᱫᱚ ᱟᱹᱰᱤ ᱢᱚᱡᱟ ᱠᱚ ᱵᱩᱡᱷᱟᱹᱣᱟ᱾ ᱱᱤᱭᱟᱹ ᱠᱩᱨᱟᱱ ᱨᱮᱜᱮ ᱚᱞ ᱠᱟᱱᱟ᱾ ᱤᱥᱞᱟᱢ ᱨᱮᱭᱟᱜ ᱥᱣᱟᱨᱜᱽ, ᱢᱚᱛᱞᱚᱵ ᱡᱟᱱᱱᱟᱛ ᱫᱚ ᱱᱚᱜᱼᱚ ᱱᱚᱝᱠᱟᱱᱟ ᱡᱮ ᱦᱚᱲ ᱦᱚᱯᱚᱱ ᱚᱠᱟ ᱫᱷᱟᱹᱨᱛᱤ ᱨᱮ ᱢᱚᱡᱟ ᱠᱚ ᱥᱮᱸᱫᱽᱨᱟᱭᱮᱫ ᱠᱟᱱᱟ, ᱯᱟᱹᱨᱣᱟᱹ ᱟᱨ ᱦᱩᱨ ᱡᱚ ᱥᱟᱨᱟᱵ ᱟᱨ ᱥᱟᱵᱟᱵ ᱠᱚ ᱢᱮᱛᱟᱜ ᱠᱟᱱᱟ, ᱚᱱᱟ ᱫᱷᱟᱹᱨᱛᱤ ᱨᱮᱠᱚ ᱥᱮᱸᱫᱽᱨᱟ ᱵᱟᱲᱟᱭᱮᱫᱟ ᱢᱟᱡᱟ ᱦᱟᱛᱟᱣ ᱞᱟᱹᱜᱤᱫ᱾ ᱟᱨ ᱱᱤᱭᱟᱹ ᱪᱚᱞᱛᱮ ᱛᱮ ᱚᱲᱟᱜ ᱫᱩᱣᱟᱹᱨ ᱟᱨ ᱥᱚᱢᱟᱡᱽ ᱠᱚ ᱵᱚᱨᱵᱟᱫᱚᱜ ᱠᱟᱱᱟ᱾ ᱱᱚᱝᱠᱟᱱᱟᱜ ᱡᱟᱱᱱᱟᱛ ᱤᱥᱞᱟᱢ ᱨᱮ ᱢᱮᱱᱟᱜᱼᱟ᱾ ᱟᱨ ᱡᱚ ᱟᱵᱚ ᱵᱚᱱ ᱢᱮᱛᱟᱜ ᱠᱟᱱᱟ, ᱱᱤᱭᱟᱹ ᱫᱚ ᱢᱤᱫᱴᱮᱱ ᱟᱭᱟᱥᱤ ᱨᱮᱱᱟᱜ ᱡᱟᱭᱜᱟ᱾ ᱫᱷᱟᱹᱨᱛᱤ ᱨᱮ ᱟᱵᱚ ᱵᱚᱱ ᱢᱮᱱ ᱫᱟᱲᱮᱭᱟᱜᱼᱟ ᱡᱮ ᱚᱠᱚᱭ ᱱᱤᱭᱟᱹ ᱠᱚᱠᱚ ᱧᱟᱢᱮᱫ ᱠᱟᱱᱟ, ᱩᱱᱠᱩ ᱫᱚ ᱟᱹᱰᱤ ᱟᱸᱴ ᱠᱚ ᱟᱭᱟᱥᱤᱭᱮᱫᱟ᱾ ᱱᱚᱝᱠᱟᱱᱟᱜ ᱡᱟᱭᱜᱟ ᱤᱥᱞᱟᱢ ᱨᱮ ᱢᱮᱱᱟᱜᱼᱟ, ᱡᱚ ᱡᱟᱱᱱᱟᱛ ᱠᱚ ᱢᱮᱛᱟᱜ ᱠᱟᱱᱟ᱾ ᱟᱨ ᱜᱚᱜᱚ ᱦᱚᱲ ᱞᱟᱹᱜᱤᱫ ᱫᱚ ᱚᱱᱠᱟᱱᱟᱜ ᱠᱳᱭ ᱯᱨᱚᱵᱚᱱᱫᱷ ᱵᱟᱹᱱᱩᱜᱼᱟ ᱡᱮ ᱤᱥᱞᱟᱢ ᱨᱮ ᱜᱚᱜᱚ ᱦᱚᱲᱟᱜ ᱪᱮᱫ ᱦᱩᱭᱩᱜᱼᱟ, ᱚᱱᱟ ᱫᱚ ᱵᱟᱝ ᱜᱮᱠᱚ ᱚᱞ ᱠᱟᱫᱟ᱾ ᱟᱵ ᱤᱥᱟᱹᱭ ᱫᱷᱚᱨᱚᱢ ᱨᱮᱱᱟᱜ ᱥᱣᱚᱨᱜᱽ ᱨᱮ ᱵᱟᱨᱮ ᱛᱮᱵᱚᱱ ᱵᱟᱲᱟᱭᱟ᱾ ᱟᱜᱟᱨ ᱟᱵᱚ ᱵᱟᱭᱵᱮᱞ ᱵᱚᱱ ᱯᱟᱲᱦᱟᱣ ᱞᱮᱠᱷᱟᱡ, ᱵᱟᱭᱵᱮᱞ ᱨᱮᱱᱟᱜ ᱯᱟᱹᱦᱤᱞ ᱠᱤᱛᱟᱹᱵ ᱨᱮᱭᱟᱜ ᱯᱟᱹᱦᱤᱞ ᱚᱫᱷᱭᱟᱭ ᱨᱮᱭᱟᱜ ᱯᱟᱹᱦᱤᱞ ᱯᱚᱫ, ᱢᱚᱛᱞᱚᱵ ᱡᱮᱱᱮᱥᱤᱥ 1 ᱨᱮᱭᱟᱜ 1 ᱯᱚᱫ ᱨᱮ ᱚᱞ ᱠᱟᱱᱟ ᱡᱮ ᱤᱥᱥᱚᱨ ᱫᱚ ᱚᱛ ᱟᱨ ᱥᱮᱨᱢᱟᱭ ᱵᱮᱱᱟᱣ ᱠᱮᱫᱟ᱾ ᱢᱚᱛᱞᱚᱵ ᱟᱜᱟᱨ ᱤᱝᱞᱤᱥ ᱛᱮᱵᱚᱱ ᱧᱮᱞ ᱞᱮᱠᱷᱟᱡ, ᱚᱸᱰᱮ ᱡᱚ ᱥᱮᱨᱢᱟ ᱵᱚᱫᱚᱞ ᱛᱮ ᱦᱮᱵᱷᱮᱱᱥ ᱚᱞ ᱠᱟᱱᱟ᱾ ᱢᱚᱛᱞᱚᱵ ᱟᱜᱟᱨ ᱟᱵᱚ ᱵᱚᱱ ᱯᱟᱲᱦᱟᱣ ᱞᱮᱠᱷᱟᱡ ᱡᱚ ᱞᱟᱦᱟ ᱥᱮᱱ ᱦᱚᱸ, ᱵᱷᱚᱡᱚᱱ ᱥᱚᱝᱦᱤᱛᱟ ᱚᱱᱟ ᱨᱮᱱᱟᱜ 19 ᱚᱫᱷᱭᱟᱭ 1 ᱯᱚᱫ, ᱚᱸᱰᱮ ᱦᱚᱸ ᱦᱮᱵᱷᱮᱱᱥ ᱨᱮᱱᱟᱜ ᱪᱚᱨᱪᱟ ᱢᱮᱱᱟᱜᱼᱟ᱾ ᱢᱚᱛᱞᱚᱵ ᱟᱜᱟᱨ ᱰᱤᱴᱮᱞ ᱛᱮᱵᱚᱱ ᱯᱟᱲᱦᱟᱣ ᱠᱷᱟᱡ ᱵᱟᱭᱵᱮᱞ, ᱟᱵᱚ ᱵᱚᱱ ᱵᱟᱲᱟᱭᱟ ᱡᱮ ᱯᱮ ᱞᱮᱠᱟᱱᱟᱜ ᱥᱣᱚᱨᱜᱽ ᱢᱮᱱᱟᱜᱼᱟ᱾ ᱢᱚᱛᱞᱚᱵ ᱯᱮᱦᱞᱟ, ᱫᱩᱥᱨᱟ, ᱛᱤᱥᱨᱟ᱾ ᱚᱱᱟ ᱤᱭᱟᱹᱛᱮ ᱦᱮᱵᱷᱮᱱᱥ ᱨᱮᱱᱟᱜ ᱯᱨᱚᱭᱳᱜᱽ ᱱᱤᱭᱟᱹ ᱣᱟᱪᱚᱱ ᱨᱮ ᱦᱩᱭ ᱟᱠᱟᱱᱟ᱾ ᱛᱚᱵᱮ ᱯᱮᱦᱞᱟ ᱥᱣᱚᱨᱜᱽ ᱫᱚ ᱪᱮᱫ ᱠᱟᱱᱟ? ᱯᱮᱦᱞᱟ ᱥᱣᱚᱨᱜᱽ ᱢᱚᱛᱞᱚᱵ ᱯᱷᱟᱨᱥᱴ ᱦᱮᱵᱷᱮᱱ ᱠᱟᱱᱟ, ᱡᱚ ᱥᱠᱟᱭ, ᱟᱠᱟᱥ, ᱡᱚ ᱥᱮᱨᱢᱟ ᱟᱵᱚ ᱵᱚᱱ ᱧᱮᱞ ᱧᱟᱢᱮᱫ ᱠᱟᱱᱟ, ᱚᱠᱟᱨᱮ ᱪᱮᱬᱮ ᱠᱚᱠᱚ ᱩᱰᱟᱹᱜ ᱠᱟᱱᱟ, ᱦᱚᱭ ᱫᱟ, ᱟᱨ ᱵᱟᱫᱚᱞ ᱵᱮᱱᱟᱜ ᱠᱟᱱᱟ, ᱨᱤᱢᱤᱞ ᱵᱮᱱᱟᱜ ᱠᱟᱱᱟ ᱟᱨ ᱫᱟᱜ ᱮᱫᱟ᱾ ᱡᱮᱥᱮ ᱱᱤᱭᱟᱹ ᱠᱚ ᱢᱮᱛᱟᱜᱼᱟ ᱯᱷᱟᱨᱥᱴ ᱦᱮᱵᱷᱮᱱ, ᱢᱚᱛᱞᱚᱵ ᱡᱚ ᱯᱨᱤᱛᱷᱤᱵᱤ ᱨᱮᱱᱟᱜ ᱩᱯᱚᱨ ᱨᱮᱱᱟᱜ ᱡᱟᱭᱜᱟ᱾ ᱱᱤᱭᱟᱹ ᱟᱵᱚ ᱵᱚᱱ ᱯᱟᱲᱦᱟᱣ ᱞᱮᱠᱷᱟᱡ ᱡᱮᱱᱮᱥᱤᱥ ᱨᱮᱱᱟᱜ 1 ᱚᱫᱷᱭᱟᱭ 20 ᱯᱚᱫ ᱨᱮ, ᱟᱨ ᱭᱟᱠᱩᱵ, ᱢᱚᱛᱞᱚᱵ ᱡᱟᱠᱚᱵ ᱨᱮᱱᱟᱜ 5 ᱚᱫᱷᱭᱟᱭ, ᱚᱱᱟ ᱨᱮᱱᱟᱜ 18 ᱯᱚᱫ ᱨᱮ ᱚᱞ ᱠᱟᱱᱟ ᱡᱮ ᱚᱱᱟ ᱥᱮᱨᱢᱟ ᱨᱮ ᱪᱮᱬᱮ ᱠᱚ ᱩᱰᱟᱹᱜ ᱠᱟᱱᱟ ᱟᱨ ᱚᱱᱟ ᱨᱤᱢᱤᱞ ᱠᱷᱚᱡ ᱫᱟᱜ ᱮᱫᱟ᱾ ᱱᱤᱭᱟᱹ ᱫᱚ ᱯᱟᱦᱞᱟ ᱦᱮᱵᱷᱮᱱ ᱠᱟᱱᱟ᱾ ᱥᱮᱠᱮᱱᱰ ᱦᱮᱵᱷᱮᱱ ᱫᱚ ᱟᱣᱴᱟᱨ ᱥᱯᱮᱥ ᱠᱚ ᱢᱮᱛᱟᱜ ᱠᱟᱱᱟ, ᱚᱠᱟᱴᱟᱜ ᱡᱚ ᱱᱤᱭᱟᱹ ᱣᱟᱛᱟᱵᱚᱨᱚᱱ ᱠᱷᱚᱡ, ᱱᱤᱭᱟᱹ ᱡᱚ ᱵᱟᱫᱚᱞ ᱠᱷᱚᱡ ᱪᱮᱛᱟᱱ ᱨᱮᱱᱟᱜ ᱡᱚ ᱡᱟᱭᱜᱟ ᱠᱟᱱᱟ᱾ ᱡᱮᱭᱥᱮ ᱡᱚ ᱥᱤᱧ ᱪᱟᱸᱫᱚ ᱢᱮᱱᱟᱭᱟ, ᱧᱤᱫᱟᱹ ᱪᱟᱸᱫᱚ ᱢᱮᱱᱟᱭᱟ, ᱟᱨ ᱤᱯᱤᱞ ᱠᱚ ᱢᱮᱱᱟᱜ ᱠᱚᱣᱟ᱾ ᱱᱤᱭᱟᱹ ᱫᱚ ᱥᱮᱠᱮᱱᱰ ᱦᱮᱵᱷᱮᱱ ᱠᱚ ᱢᱮᱱ ᱮᱫᱟ ᱵᱟᱭᱵᱮᱞ ᱠᱮ ᱚᱱᱩᱥᱟᱨ᱾ ᱟᱜᱟᱨ ᱵᱷᱚᱡᱚᱱ ᱥᱚᱝᱦᱤᱛᱟ ᱚᱱᱟ ᱨᱮᱱᱟᱜ 8 ᱚᱫᱷᱭᱟᱭ 3 ᱯᱚᱫ ᱵᱚᱱ ᱯᱟᱲᱦᱟᱣ ᱞᱮᱠᱷᱟᱡ, ᱚᱸᱰᱮ ᱚᱞ ᱟᱠᱟᱱᱟ ᱡᱮ ᱱᱤᱭᱟᱹ ᱫᱚ ᱥᱮᱨᱢᱟ ᱨᱮ ᱢᱮᱱᱟᱜ ᱠᱚ ᱤᱯᱤᱞ ᱠᱚ ᱟᱨ ᱡᱚ ᱪᱟᱸᱫᱚ ᱠᱚ ᱞᱟᱹᱜᱤᱫ᱾ ᱛᱷᱟᱨᱰ ᱦᱮᱵᱷᱮᱱ, ᱛᱷᱟᱨᱰ ᱦᱮᱵᱷᱮᱱ ᱢᱚᱛᱞᱚᱵ ᱡᱚ ᱯᱟᱨᱟᱰᱟᱭᱤᱥ ᱠᱚ ᱢᱮᱛᱟᱜ ᱠᱟᱱᱟ᱾ ᱱᱤᱭᱟᱹ ᱟᱵᱚ ᱵᱚᱱ ᱯᱟᱲᱦᱟᱣ ᱞᱮᱠᱷᱟᱡ ᱫᱚᱥᱟᱨ ᱠᱚᱨᱤᱱᱛᱷᱤ ᱚᱱᱟ ᱨᱮᱱᱟᱜ 12 ᱚᱫᱷᱭᱟᱭ 2 ᱯᱚᱫ ᱨᱮ ᱚᱞ ᱠᱟᱱᱟ᱾ ᱟᱨ ᱱᱤᱭᱟᱹ ᱡᱚ ᱛᱷᱟᱨᱰ ᱦᱮᱵᱷᱮᱱ ᱠᱟᱱᱟ, ᱱᱚᱰᱮ ᱜᱮ ᱤᱥᱚᱨᱮ ᱛᱟᱦᱮᱱ ᱠᱟᱱᱟ, ᱤᱥᱚᱨ ᱛᱟᱦᱮᱱ ᱡᱟᱭᱜᱟ ᱠᱟᱱᱟ᱾ ᱟᱨ ᱱᱤᱭᱟᱹ ᱡᱚ ᱯᱟᱨᱟᱰᱟᱭᱤᱥ ᱠᱟᱱᱟ, ᱱᱚᱰᱮ ᱵᱚᱞᱚᱜ ᱞᱟᱹᱜᱤᱫ ᱫᱚ ᱟᱹᱰᱤ ᱢᱩᱥᱠᱤᱞ ᱜᱮᱭᱟ᱾ ᱱᱚᱰᱮ ᱵᱟᱝ ᱫᱚ ᱡᱟᱦᱟᱱ ᱵᱟᱹᱲᱤᱡᱟᱜ ᱥᱮ ᱡᱟᱦᱟᱱ ᱵᱟᱹᱲᱤᱡ ᱠᱚ ᱥᱮ ᱮᱲᱮ ᱨᱚᱲ ᱵᱟᱞᱟ ᱱᱤᱭᱟᱹ ᱡᱟᱭᱜᱟ ᱨᱮᱠᱚ ᱵᱚᱞᱚ ᱫᱟᱲᱮᱭᱟᱜᱼᱟ᱾ ᱱᱤᱭᱟᱹ ᱚᱞ ᱠᱟᱱᱟ ᱨᱮᱵᱷᱮᱞᱮᱥᱚᱱ, ᱚᱱᱟ ᱨᱮᱱᱟᱜ 21 ᱚᱫᱷᱭᱟᱭ 27 ᱯᱚᱫ, ᱢᱚᱛᱞᱚᱵ ᱡᱚᱦᱚᱱ ᱥᱚᱫᱚᱨ ᱯᱩᱛᱷᱤ, ᱚᱱᱟ ᱨᱮᱱᱟᱜ 21 ᱚᱫᱷᱭᱟᱭ 27 ᱯᱚᱫ ᱨᱮ᱾ ᱟᱨ ᱱᱤᱭᱟᱹ ᱯᱟᱨᱟᱰᱟᱭᱤᱥ ᱨᱮᱫᱚ ᱵᱟᱝ ᱫᱚ ᱨᱮᱸᱜᱮᱡ ᱛᱮᱛᱟᱝ ᱢᱮᱱᱟᱜ, ᱵᱟᱝ ᱫᱚ ᱨᱩᱣᱟᱹ ᱦᱟᱹᱥᱩ ᱢᱮᱱᱟᱜ, ᱵᱟᱝ ᱫᱚ ᱫᱩᱠ ᱥᱟᱥᱮᱛ ᱥᱮ ᱜᱩᱡᱩᱜ ᱢᱮᱱᱟᱜ᱾ ᱱᱤᱭᱟᱹ ᱡᱚᱦᱚᱱ ᱥᱚᱫᱚᱨ ᱯᱩᱛᱷᱤ, ᱚᱱᱟ ᱨᱮᱱᱟᱜ 21 ᱚᱫᱷᱭᱟᱭ 4 ᱯᱚᱫ ᱨᱮ ᱚᱞ ᱠᱟᱱᱟ᱾ ᱟᱨ ᱵᱟᱝ ᱫᱚ ᱱᱤᱭᱟᱹ ᱯᱟᱨᱟᱰᱟᱭᱤᱥ ᱨᱮ ᱡᱟᱦᱟᱸᱭ ᱵᱟᱯᱞᱟ ᱨᱮᱠᱚ ᱮᱢᱚᱜᱚᱜ, ᱱᱤᱭᱟᱹ ᱟᱵᱚ ᱵᱚᱱ ᱯᱟᱲᱦᱟᱣ ᱫᱟᱲᱮᱭᱟᱜᱼᱟ ᱢᱟᱛᱷᱟᱭ ᱚᱞ ᱠᱟᱜ ᱵᱷᱟᱹᱜᱤ ᱥᱚᱢᱵᱟᱫ, ᱚᱱᱟ ᱨᱮᱱᱟᱜ 22 ᱚᱫᱷᱭᱟᱭ 30 ᱯᱚᱫ ᱨᱮ᱾ ᱟᱭᱢᱟ ᱦᱚᱲ ᱱᱤᱭᱟᱹ ᱠᱚ ᱥᱟᱣᱟᱞᱟ ᱡᱮ ᱥᱣᱚᱨᱜᱽ ᱫᱚ ᱚᱠᱟᱨᱮ ᱢᱮᱱᱟᱜᱼᱟ? ᱪᱮᱫᱟᱜ ᱡᱮ ᱟᱵᱚ ᱯᱷᱟᱨᱥᱴ ᱦᱮᱵᱷᱮᱱ ᱵᱚᱱ ᱧᱮᱞ ᱠᱮᱫᱟ, ᱵᱚᱱ ᱵᱟᱲᱟᱭ ᱠᱮᱫᱟ ᱡᱮ ᱚᱠᱟᱨᱮ ᱪᱮᱬᱮ ᱠᱚᱠᱚ ᱩᱰᱟᱹᱜ ᱠᱟᱱᱟ, ᱦᱚᱭ ᱫᱟ ᱟᱨ ᱨᱤᱢᱤᱞ ᱵᱮᱱᱟᱣ ᱠᱟᱛᱮ ᱫᱟᱜ ᱫᱟ, ᱱᱤᱭᱟᱹ ᱡᱚ ᱯᱷᱟᱨᱥᱴ ᱦᱮᱵᱷᱮᱱ ᱠᱟᱱᱟ᱾ ᱟᱨ ᱥᱮᱠᱮᱱᱰ ᱦᱮᱵᱷᱮᱱ ᱚᱠᱟᱨᱮ ᱡᱚ ᱥᱤᱧ ᱪᱟᱸᱫᱚ, ᱧᱤᱫᱟᱹ ᱪᱟᱸᱫᱚ ᱟᱨ ᱤᱯᱤᱞ ᱠᱚ ᱢᱮᱱᱟᱜ ᱠᱚ, ᱱᱤᱭᱟᱹ ᱫᱚ ᱥᱮᱠᱮᱱᱰ ᱦᱮᱵᱷᱮᱱ ᱠᱟᱱᱟ᱾ ᱱᱤᱭᱟᱹ ᱫᱷᱟᱹᱨᱤᱡ ᱢᱟ ᱥᱟᱱᱟᱢ ᱦᱚᱲ ᱜᱮᱠᱚ ᱧᱮᱞ ᱧᱟᱢᱮᱫ ᱠᱟᱱᱟ᱾ ᱛᱚ ᱱᱤᱭᱟᱹ ᱛᱷᱟᱨᱰ ᱦᱮᱵᱷᱮᱱ ᱡᱚ ᱱᱤᱭᱟᱹ ᱯᱟᱨᱟᱰᱟᱭᱤᱥ ᱠᱚ ᱢᱮᱛᱟᱜ ᱠᱟᱱ, ᱱᱤᱭᱟᱹ ᱫᱚ ᱚᱠᱟᱨᱮ ᱢᱮᱱᱟᱜᱼᱟ? ᱟᱭᱢᱟ ᱦᱚᱲ ᱱᱤᱭᱟᱹ ᱠᱚ ᱠᱩᱞᱤᱭᱟ᱾ ᱩᱱᱠᱩ ᱞᱟᱹᱜᱤᱫ ᱫᱚ ᱱᱤᱭᱟᱹ ᱡᱚᱵᱟᱵ ᱠᱟᱱᱟ ᱡᱮ ᱱᱤᱭᱟᱹ ᱯᱟᱨᱟᱰᱟᱭᱤᱥ ᱡᱚ ᱛᱷᱟᱨᱰ ᱦᱮᱵᱷᱮᱱ ᱨᱮᱱᱟᱜ ᱞᱳᱠᱮᱥᱚᱱ ᱫᱚ ᱚᱠᱚᱭ ᱜᱮ ᱵᱟᱠᱚ ᱜᱮᱭᱟᱛ ᱠᱟᱫᱟ ᱥᱮ ᱡᱟᱦᱟᱸ ᱨᱮ ᱚᱞ ᱜᱮ ᱵᱟᱹᱱᱩᱜᱼᱟ᱾ ᱱᱤᱭᱟᱹ ᱨᱮᱱᱟᱜ ᱢᱚᱛᱞᱚᱵ ᱫᱚ ᱵᱟᱝ ᱠᱟᱱᱟ ᱡᱮ ᱦᱮᱵᱷᱮᱱ ᱥᱮ ᱥᱣᱚᱨᱜᱽ ᱣᱟᱥᱛᱚᱵᱤᱠ ᱡᱟᱭᱜᱟ ᱫᱚ ᱵᱟᱝ ᱠᱟᱱᱟ᱾ ᱱᱤᱛ ᱦᱟᱹᱵᱤᱡ ᱡᱚ ᱛᱤᱱᱟᱹᱜ ᱥᱟᱭᱮᱱᱴᱤᱥᱴ ᱢᱮᱱᱟᱜ ᱠᱚᱣᱟ, ᱩᱱᱠᱩ ᱦᱚᱸ ᱱᱤᱭᱟᱹ ᱥᱮᱸᱫᱽᱨᱟ ᱨᱮᱜᱮ ᱢᱮᱱᱟᱜ ᱠᱚᱣᱟ᱾ ᱩᱱᱠᱩ ᱦᱚᱸ ᱥᱮᱠᱮᱱᱰ ᱦᱮᱵᱷᱮᱱ ᱡᱚ ᱟᱵᱚ ᱵᱚᱱ ᱧᱮᱞᱮᱫ ᱠᱟᱱ ᱡᱚ ᱤᱯᱤᱞ ᱠᱚ ᱥᱮ ᱟᱱᱭᱚ ᱜᱨᱚᱦᱚ ᱠᱚ ᱢᱮᱱᱟᱜ, ᱚᱸᱰᱮ ᱫᱷᱟᱹᱨᱤᱡ ᱠᱚ ᱪᱟᱞᱟᱣ ᱠᱟᱱ ᱜᱮᱭᱟ᱾ ᱢᱮᱱᱠᱷᱟᱱ ᱡᱚ ᱱᱤᱭᱟᱹ ᱯᱟᱨᱟᱰᱟᱭᱤᱥ ᱨᱮᱱᱟᱜ ᱠᱷᱳᱡᱽ ᱜᱮ ᱵᱟᱝ ᱦᱩᱭ ᱠᱟᱱᱟ ᱥᱮ ᱞᱳᱠᱮᱥᱚᱱ ᱢᱚᱡᱩᱫ ᱵᱟᱹᱱᱩᱜᱼᱟ᱾ ᱱᱤᱭᱟᱹ ᱨᱮᱱᱟᱜ ᱢᱚᱛᱞᱚᱵ ᱫᱚ ᱵᱟᱝ ᱠᱟᱱᱟ ᱡᱮ ᱢᱮᱱᱟᱜ ᱨᱮᱜᱮ ᱵᱟᱹᱱᱩᱜᱼᱟ᱾ ᱱᱤᱭᱟᱹ ᱡᱚ ᱢᱟᱞᱴᱤ ᱰᱟᱭᱢᱮᱱᱥᱚᱱᱟᱞ ᱡᱚ ᱫᱩᱱᱤᱭᱟᱹ ᱠᱟᱱᱟ, ᱱᱤᱭᱟᱹ ᱨᱮᱱᱟᱜ ᱦᱤᱥᱥᱟ ᱠᱟᱱ ᱜᱮᱭᱟ᱾ ᱟᱨ ᱥᱮ ᱡᱚ ᱟᱵᱚ ᱵᱚᱱ ᱵᱟᱲᱟᱭ ᱜᱮᱭᱟ ᱡᱚ ᱛᱤᱱᱟᱹᱜ ᱢᱟᱨᱟᱝ ᱤᱭᱩᱱᱤᱵᱷᱟᱨᱥ ᱠᱟᱱᱟ, ᱯᱟᱥᱮᱡ ᱱᱤᱭᱟᱹ ᱤᱭᱩᱱᱤᱵᱷᱟᱨᱥ ᱨᱮ ᱚᱠᱟ ᱠᱚᱱᱟ ᱨᱮᱪᱚ ᱢᱮᱱᱟᱜ, ᱡᱮᱭᱥᱮ ᱟᱵᱚ ᱱᱤᱭᱟᱹ ᱫᱷᱟᱹᱨᱛᱤ ᱨᱮᱵᱚᱱ ᱛᱟᱦᱮᱱ ᱠᱟᱱ, ᱱᱤᱭᱟᱹ ᱯᱨᱤᱛᱷᱤᱵᱤ ᱢᱮᱱᱟᱜ, ᱚᱱᱠᱟ ᱜᱮ ᱚᱠᱟ ᱠᱚᱱᱟ ᱨᱮᱪᱚ ᱦᱩᱭ ᱫᱟᱲᱮᱭᱟᱜ᱾ ᱛᱚᱵᱮ ᱱᱤᱭᱟᱹ ᱫᱚ ᱡᱟᱹᱨᱩᱨᱤ ᱫᱚ ᱵᱟᱝ ᱠᱟᱱᱟ ᱡᱮ ᱵᱟᱝ ᱧᱮᱞ ᱧᱟᱢᱚᱜ ᱠᱟᱱ ᱠᱷᱟᱡ ᱥᱮ ᱱᱤᱛ ᱦᱟᱹᱵᱤᱡ ᱜᱮᱭᱟᱛ ᱵᱟᱝ ᱠᱟᱱ ᱠᱷᱟᱡ, ᱚᱱᱟ ᱨᱮᱱᱟᱜ ᱢᱚᱛᱞᱚᱵ ᱫᱚ ᱵᱟᱝ ᱠᱟᱱᱟ ᱡᱮ ᱢᱮᱱᱟᱜ ᱨᱮᱜᱮ ᱵᱟᱹᱱᱩᱜᱼᱟ᱾ ᱛᱚᱵᱮ ᱥᱣᱚᱨᱜᱽ ᱪᱟᱞᱟᱜ ᱞᱟᱹᱜᱤᱫ ᱪᱮᱫ ᱪᱤᱠᱟᱹᱭ ᱡᱟᱹᱨᱩᱲ ᱠᱟᱱᱟ? ᱚᱠᱟᱴᱟᱜ ᱥᱣᱚᱨᱜᱽ ᱡᱚ ᱠᱨᱤᱥᱪᱟᱱᱤᱴᱤ ᱠᱮ ᱟᱫᱷᱟᱨ ᱨᱮ ᱠᱟᱱᱟ, ᱵᱟᱭᱵᱮᱞ ᱠᱮ ᱟᱫᱷᱟᱨ ᱨᱮ ᱠᱟᱱᱟ᱾ ᱪᱮᱫᱟᱜ ᱡᱮ ᱵᱟᱹᱠᱤ ᱡᱚ ᱥᱣᱚᱨᱜᱽ ᱢᱮᱱᱟᱜᱼᱟ, ᱦᱤᱱᱫᱩ ᱫᱷᱚᱨᱢᱮᱢ ᱧᱮᱞ ᱠᱷᱟᱡ ᱥᱮ ᱤᱥᱞᱟᱢ ᱫᱷᱚᱨᱢᱮᱢ ᱧᱮᱞ ᱠᱷᱟᱡ, ᱵᱟᱱᱟᱨ ᱨᱮᱫᱚ ᱥᱚᱢᱟᱱᱛᱟ ᱢᱤᱞᱟᱹᱜ ᱠᱟᱱ ᱜᱮᱭᱟ᱾ ᱪᱮᱫᱟᱜ ᱡᱮ ᱦᱤᱱᱫᱩ ᱫᱷᱚᱨᱢ ᱠᱮ ᱚᱱᱩᱥᱟᱨ ᱦᱚᱸ ᱚᱠᱟ ᱫᱮᱣᱛᱟ ᱢᱮᱱᱟᱜ ᱠᱚ, ᱚᱱᱟ ᱡᱟᱭᱜᱟ ᱨᱮ ᱟᱯᱥᱨᱟ ᱠᱚᱦᱚᱸ ᱢᱮᱱᱟᱜ ᱠᱚᱣᱟ, ᱡᱚ ᱚᱠᱚᱭ ᱠᱚ ᱜᱚᱡ ᱞᱮᱱ ᱠᱷᱟᱡ ᱩᱱᱠᱩ ᱞᱟᱹᱜᱤᱫ ᱤᱱᱟᱹ ᱰᱷᱮᱨ ᱟᱯᱥᱨᱟ, ᱦᱟᱡᱟᱨᱚ ᱦᱟᱡᱟᱨ ᱟᱯᱥᱨᱟ ᱩᱱᱠᱩ ᱥᱮᱣᱟ ᱞᱟᱹᱜᱤᱫ, ᱢᱚᱱᱳᱨᱚᱧᱡᱚᱱ ᱞᱟᱹᱜᱤᱫ, ᱮᱱᱮᱡ ᱥᱮᱨᱮᱧ ᱞᱟᱹᱜᱤᱫ ᱠᱚ ᱪᱟᱞᱟᱜᱼᱟ᱾ ᱟᱨ ᱤᱥᱞᱟᱢ ᱫᱷᱚᱨᱢ ᱨᱮᱱᱟᱜ ᱥᱣᱚᱨᱜᱽ ᱨᱮᱦᱚᱸ ᱡᱟᱱᱱᱟᱛ ᱨᱮᱢ ᱧᱮᱞ ᱠᱷᱟᱡ ᱡᱮ ᱩᱱᱠᱩ ᱦᱚᱸ ᱚᱸᱰᱮ ᱦᱩᱨ ᱠᱚ ᱧᱟᱢ ᱠᱚᱣᱟ ᱟᱨ ᱯᱟᱹᱨᱣᱟᱹ ᱠᱚᱠᱚ ᱧᱟᱢᱚᱜᱼᱟ ᱥᱮ ᱠᱚ ᱮᱢᱟᱣ ᱠᱚᱣᱟ ᱚᱸᱰᱮ ᱡᱚ ᱥᱟᱨᱟᱵ ᱨᱮᱱᱟᱜ ᱱᱚᱫᱤ ᱵᱟᱦᱟᱜ ᱠᱟᱱᱟ᱾ ᱱᱤᱭᱟᱹ ᱵᱚᱱ ᱧᱮᱞ ᱠᱮᱫᱟ᱾ ᱞᱮᱠᱤᱱ ᱟᱜᱟᱨ ᱠᱨᱤᱥᱪᱟᱱᱤᱴᱤ ᱨᱮᱱᱟᱜ ᱡᱚ ᱥᱣᱚᱨᱜᱮᱢ ᱧᱮᱞ ᱠᱷᱟᱡ, ᱡᱮᱵᱚᱱ ᱵᱟᱲᱟᱭ ᱠᱮᱫᱟ ᱡᱮ ᱚᱸᱰᱮ ᱫᱚ ᱡᱟᱦᱟᱱ ᱵᱟᱹᱲᱤᱡ ᱟᱜ ᱫᱚ ᱵᱟᱝ ᱵᱚᱞᱚ ᱫᱟᱲᱮ ᱠᱚᱜᱼᱟ ᱥᱮ ᱡᱟᱦᱟᱱᱟᱜ ᱵᱟᱹᱲᱤᱡ ᱠᱟᱹᱢᱤ ᱠᱚ ᱚᱸᱰᱮ ᱵᱟᱝ ᱦᱩᱭ ᱫᱟᱲᱮᱭᱟᱜᱼᱟ᱾ ᱛᱚᱵᱮ ᱱᱤᱭᱟᱹ ᱥᱣᱚᱨᱜᱽ ᱨᱮ ᱡᱚ ᱠᱨᱤᱥᱪᱟᱱᱤᱴᱤ ᱨᱮᱱᱟᱜ ᱥᱣᱚᱨᱜᱽ ᱢᱮᱱᱟᱜ, ᱱᱤᱭᱟᱹ ᱨᱮ ᱵᱚᱞᱚᱜ ᱞᱟᱹᱜᱤᱫ ᱫᱚ ᱪᱮᱫ ᱪᱤᱠᱟᱹᱭ ᱡᱟᱹᱨᱩᱲ ᱠᱟᱱᱟ? ᱥᱟᱱᱟᱢ ᱠᱷᱚᱡ ᱢᱟᱲᱟᱝ ᱨᱮ ᱢᱤᱫ ᱦᱚᱲ ᱱᱤᱭᱟᱹ ᱟᱸᱜᱚᱪ ᱡᱟᱹᱨᱩᱲ ᱠᱟᱱ ᱛᱟᱭᱟ ᱡᱮ ᱥᱟᱹᱨᱤᱜᱮ ᱩᱱᱤ ᱫᱚ ᱢᱤᱫᱴᱮᱱ ᱯᱟᱯᱤ ᱢᱟᱱᱣᱟ ᱠᱟᱱᱟᱭ᱾ ᱩᱱᱤ ᱵᱩᱡᱷᱟᱹᱣ ᱡᱟᱹᱨᱩᱲ ᱠᱟᱱ ᱛᱟᱭᱟ ᱡᱮ ᱩᱱᱤ ᱫᱚ ᱥᱟᱹᱨᱤᱜᱮ ᱤᱥᱚᱨ ᱥᱟᱢᱟᱝ ᱨᱮ ᱠᱟᱹᱭ ᱟᱠᱟᱫᱟ᱾ ᱟᱨ ᱩᱱᱤ ᱢᱤᱢᱤᱫ ᱠᱟᱹᱭ ᱞᱟᱹᱜᱤᱫ ᱛᱮ ᱤᱥᱚᱨ ᱥᱟᱢᱟᱝ ᱨᱮ ᱟᱡᱛᱮ ᱟᱸᱜᱚᱪ ᱟᱨ ᱢᱚᱱᱮ ᱠᱚᱭ ᱟᱹᱪᱩᱨ ᱛᱟᱭ ᱟᱨ ᱡᱤᱥᱩ ᱢᱟᱹᱥᱤ ᱨᱮ ᱯᱟᱹᱛᱭᱟᱹᱜ ᱡᱮ ᱡᱤᱥᱩ ᱢᱟᱹᱥᱤ ᱥᱟᱹᱨᱤᱜᱮ ᱩᱱᱤᱭᱟᱜ ᱯᱟᱯ ᱞᱟᱹᱜᱤᱫ ᱛᱮ ᱟᱭᱟᱜ ᱢᱟᱭᱟᱝ ᱮ ᱡᱚᱨᱚ ᱠᱟᱫᱟ ᱠᱨᱩᱥ ᱠᱟᱴ ᱨᱮ᱾ ᱟᱜᱟᱨ ᱡᱟᱦᱟᱸᱭ ᱦᱚᱲᱮ ᱯᱟᱹᱛᱭᱟᱹᱜ ᱠᱷᱟᱡ ᱟᱨᱮ ᱵᱤᱥᱣᱟᱹᱥᱚᱜ ᱠᱟᱱ ᱠᱷᱟᱡ ᱡᱤᱥᱩ ᱢᱟᱹᱥᱤ ᱨᱮ, ᱛᱚ ᱩᱱᱤ ᱥᱣᱚᱨᱜᱽ ᱛᱮ ᱪᱟᱞᱟᱣ ᱫᱟᱲᱮᱭᱟᱜᱼᱟ᱾ ᱪᱮᱫᱟᱜ ᱡᱮ ᱡᱤᱥᱩ ᱢᱟᱹᱥᱤ ᱠᱷᱩᱫᱮ ᱢᱮᱱᱫᱟ, ᱡᱚᱦᱚᱱ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱜ 14 ᱚᱫᱷᱭᱟᱭ 6 ᱯᱚᱫ ᱨᱮ, ᱡᱮ ᱡᱤᱥᱩ ᱠᱟᱱ ᱜᱮᱭᱟᱭ ᱥᱟᱹᱨᱤᱭᱟᱜ ᱛᱮ, ᱦᱚᱨ ᱛᱮ ᱟᱨ ᱡᱤᱭᱚᱱ ᱫᱚ᱾ ᱩᱱᱤ ᱵᱮᱜᱚᱨ ᱡᱟᱦᱟᱸᱭ ᱥᱣᱚᱨᱜᱽ ᱛᱮ ᱵᱟᱠᱚ ᱪᱟᱞᱟᱣ ᱫᱟᱲᱮᱭᱟᱜᱼᱟ᱾ ᱤᱥᱞᱟᱢ ᱫᱷᱚᱨᱢ ᱨᱮᱱ ᱡᱚᱱ ᱥᱚᱝᱥᱛᱷᱟᱯᱚᱠ ᱠᱟᱱᱟᱭ ᱢᱩᱦᱟᱢᱢᱚᱫᱽ, ᱩᱱᱤ ᱠᱷᱩᱫ ᱠᱩᱨᱟᱱ ᱨᱮᱭ ᱢᱮᱱᱫᱟ, ᱥᱩᱨᱟ ᱟᱞ ᱟᱦᱠᱟᱯ, ᱡᱚ ᱥᱩᱨᱟ 46 ᱚᱫᱷᱭᱟᱭ, ᱚᱱᱟ ᱨᱮᱱᱟᱜ 9 ᱯᱚᱫ ᱨᱮ, 9 ᱟᱭᱟᱛ ᱨᱮ ᱩᱱᱤ ᱠᱷᱩᱫᱮ ᱢᱮᱱᱮᱫ ᱠᱟᱱᱟ ᱡᱮ, "ᱤᱧ ᱵᱟᱹᱧ ᱵᱟᱲᱟᱭᱟ ᱤᱧᱟᱹᱜ ᱪᱮᱫ ᱦᱩᱭᱩᱜ ᱛᱤᱧᱟᱹ᱾" ᱢᱚᱛᱞᱚᱵ ᱩᱱᱤᱭᱮ ᱢᱮᱱᱮᱫ ᱠᱟᱱᱟ ᱡᱮ, "ᱤᱧ ᱚᱠᱟᱛᱤᱧ ᱪᱟᱞᱟᱜᱼᱟ, ᱪᱮᱫ ᱦᱩᱭᱩᱜ ᱛᱤᱧᱟᱹ, ᱤᱧ ᱠᱷᱩᱫ ᱵᱟᱹᱧ ᱵᱟᱲᱟᱭᱟ᱾ ᱤᱧᱟᱹᱜ ᱵᱟᱹᱧ ᱵᱟᱲᱟᱭ ᱠᱷᱟᱡ ᱟᱯᱮᱭᱟᱜ ᱫᱚ ᱪᱮᱫ ᱦᱩᱭᱩᱜᱼᱟ, ᱚᱱᱟ ᱦᱚᱸ ᱤᱧ ᱵᱟᱹᱧ ᱵᱟᱲᱟᱭᱟ᱾" ᱢᱚᱛᱞᱚᱵ ᱢᱤᱫ ᱦᱤᱥᱟᱹᱵ ᱛᱮᱢ ᱧᱮᱞ ᱠᱷᱟᱡ ᱠᱳᱭ ᱥᱤᱭᱳᱨᱤᱴᱤ ᱩᱱᱠᱩᱣᱟᱜ ᱵᱟᱹᱱᱩᱜᱼᱟ ᱡᱮ ᱡᱟᱦᱟᱸᱭ ᱦᱚᱲ ᱥᱣᱚᱨᱜᱽ ᱛᱮᱠᱚ ᱪᱟᱞᱟᱣ ᱫᱟᱲᱮᱭᱟᱜᱼᱟ᱾ ᱟᱨ ᱟᱜᱟᱨ ᱦᱤᱱᱫᱩ ᱫᱷᱚᱨᱢ ᱨᱮᱢ ᱧᱮᱞ ᱠᱷᱟᱡ, ᱩᱱᱠᱩ ᱢᱟ ᱱᱤᱭᱟᱹ ᱠᱟᱨᱢ, ᱠᱷᱟᱹᱞᱤ ᱠᱟᱨᱢ ᱪᱚᱠᱨ ᱨᱮ ᱢᱮᱱᱟᱜ ᱠᱚᱣᱟ ᱡᱮ ᱠᱟᱨᱢ ᱢᱮ, ᱢᱚᱛᱞᱚᱵ ᱩᱱᱠᱩ ᱱᱤᱭᱟᱹ ᱠᱚ ᱢᱮᱱᱟ ᱡᱮ ᱟᱢ ᱢᱚᱡᱽ ᱮᱢ ᱠᱟᱹᱢᱤᱭᱟ ᱛᱚ ᱟᱢᱟᱜ ᱢᱳᱠᱥ ᱦᱩᱭᱩᱜᱼᱟ, ᱢᱮᱱᱠᱷᱟᱱ ᱛᱤᱥ ᱨᱮᱦᱚᱸ ᱟᱢ ᱵᱟᱢ ᱵᱟᱲᱟᱭ ᱫᱟᱲᱮᱭᱟᱜᱼᱟ ᱡᱮ ᱟᱢᱟᱜ ᱡᱮᱢ ᱠᱟᱹᱢᱤᱭᱮᱫ ᱠᱟᱱᱟ, ᱢᱚᱡᱟᱜ ᱮᱢ ᱠᱟᱹᱢᱤᱭᱮᱫ ᱠᱟᱱᱟ ᱥᱮ ᱵᱟᱹᱲᱤᱡᱟᱜ ᱮᱢ ᱠᱟᱹᱢᱤᱭᱮᱫ ᱠᱟᱱᱟ, ᱟᱨ ᱛᱤᱱ ᱡᱚᱠᱷᱟᱡ ᱢᱚᱡᱟᱜ ᱠᱟᱹᱢᱤ ᱰᱷᱮᱨᱚᱜ ᱠᱟᱱ ᱛᱟᱢᱟ ᱟᱨ ᱛᱤᱱ ᱡᱚᱠᱷᱟᱡ ᱵᱟᱹᱲᱤᱡᱟᱜ ᱠᱟᱹᱢᱤ ᱜᱷᱟᱴᱟᱜ ᱠᱟᱱ ᱛᱟᱢᱟ, ᱥᱮ ᱵᱟᱹᱲᱤᱡᱟᱜ ᱠᱟᱹᱢᱤ ᱰᱷᱮᱨᱚᱜ ᱠᱟᱱ ᱛᱟᱢᱟ ᱟᱨ ᱢᱚᱡᱟᱜ ᱠᱟᱹᱢᱤ ᱜᱷᱟᱴᱟᱜ ᱠᱟᱱ ᱛᱟᱢᱟ, ᱱᱤᱭᱟᱹ ᱵᱟᱲᱟᱭ ᱦᱚᱸ ᱵᱟᱢ ᱵᱟᱲᱟᱭ ᱫᱟᱲᱮᱭᱟᱜᱼᱟ᱾ ᱟᱨ ᱱᱤᱭᱟᱹ ᱪᱚᱞᱛᱮ ᱛᱮ ᱩᱱᱠᱩᱣᱟᱜ ᱢᱟᱱᱭᱚᱛᱟ ᱠᱮ ᱚᱱᱩᱥᱟᱨ ᱩᱱᱠᱩ ᱱᱤᱭᱟᱹ ᱯᱩᱱᱚᱨᱡᱚᱱᱢ ᱪᱚᱠᱨᱚ ᱨᱮ ᱯᱷᱟᱥᱟ ᱦᱩᱣᱟ ᱠᱚ ᱛᱟᱦᱮᱱ ᱠᱟᱱᱟ ᱟᱨ ᱩᱱᱠᱩᱣᱟᱜ ᱢᱳᱠᱥ ᱵᱟᱝ ᱦᱩᱭᱩᱜ ᱠᱟᱱ ᱛᱟᱠᱚᱣᱟ᱾ ᱱᱤᱭᱟᱹ ᱩᱱᱠᱩᱣᱟᱜ ᱡᱚ ᱢᱟᱱᱱᱟ ᱠᱟᱱᱟ᱾ ᱚᱱᱟ ᱤᱭᱟᱹᱛᱮ ᱡᱚ ᱥᱟᱹᱨᱤᱭᱟᱜ ᱛᱮ ᱥᱣᱚᱨᱜᱮᱢ ᱪᱟᱞᱟᱣ ᱫᱟᱲᱮᱭᱟᱜ ᱠᱷᱟᱡ, ᱚᱱᱟ ᱫᱚ ᱥᱤᱨᱯ ᱠᱨᱤᱥᱪᱟᱱᱤᱴᱤ ᱨᱮᱜᱮ ᱢᱮᱱᱟᱜᱼᱟ, ᱟᱨ ᱚᱱᱟ ᱦᱚᱸ ᱡᱤᱥᱩ ᱢᱟᱹᱥᱤ ᱨᱮ ᱯᱟᱹᱛᱭᱟᱹᱣ ᱦᱚᱛᱮ ᱛᱮᱜᱮ᱾ ᱪᱮᱫᱟᱜ ᱡᱮ ᱩᱱᱤ ᱫᱚ ᱟᱢ ᱯᱩᱨᱟᱹ ᱥᱤᱭᱳᱨᱤᱴᱤ ᱮᱢᱟᱢ ᱠᱟᱱᱟ, ᱯᱩᱨᱟᱹ ᱜᱮᱨᱮᱱᱴᱤ ᱮᱢᱟᱢ ᱠᱟᱱᱟ᱾ ᱪᱮᱫᱟᱜ ᱡᱮ ᱩᱱᱤ ᱠᱷᱩᱫᱮ ᱢᱮᱱᱮᱫ ᱠᱟᱱᱟ, "ᱤᱧ ᱟᱯᱮ ᱞᱟᱹᱜᱤᱫ ᱡᱟᱭᱜᱟ ᱛᱮᱭᱟᱨᱤᱧ ᱪᱟᱞᱟᱣ ᱠᱟᱱᱟ᱾" ᱟᱥᱚᱜ ᱠᱟᱹᱱᱟᱹᱧ ᱱᱤᱭᱟᱹ ᱵᱷᱤᱰᱤᱭᱳ ᱢᱚᱡᱽ ᱜᱮᱯᱮ ᱟᱹᱭᱠᱟᱹᱣ ᱠᱟᱫᱟ, ᱟᱨ ᱢᱚᱡᱽ ᱯᱮ ᱟᱹᱭᱠᱟᱹᱣ ᱠᱟᱜ ᱠᱷᱟᱡ ᱫᱟᱭᱟ ᱠᱟᱛᱮ ᱠᱚᱢᱮᱱᱴ ᱯᱮ᱾ ᱢᱟ ᱛᱚᱵᱮ, ᱡᱚᱦᱟᱨ᱾